ᱜᱟᱹᱠᱷᱩᱲ ᱜᱚᱢᱠᱮ ᱠᱚ, ᱚᱱᱟ ᱥᱟᱶᱛᱮ ᱱᱚᱣᱟ ᱢᱩᱬᱩᱫ ᱛᱟᱞᱢᱟ ᱨᱤᱱ ᱠᱟᱹᱢᱤᱭᱟᱹ ᱠᱩᱢᱩᱴ ᱠᱚ, ᱡᱚᱛᱚ ᱯᱚᱱᱚᱛ ᱠᱷᱚᱱ ᱥᱮᱴᱮᱨ ᱟᱠᱟᱱ ᱢᱟᱹᱡᱷᱤ ᱯᱟᱨᱜᱟᱱᱟ ᱠᱚ, ᱚᱱᱟ ᱥᱟᱶᱛᱮ ᱠᱟᱛᱷᱟ ᱵᱟᱰᱚᱦᱤ ᱠᱚ, ᱚᱱᱚᱞᱤᱭᱟᱹ ᱠᱚ, ᱡᱚᱛᱚ ᱠᱚᱜᱮ ᱟᱹᱞᱤᱧ ᱯᱟᱥᱴᱟ ᱥᱮᱫ ᱠᱷᱚᱱ ᱢᱟᱨᱟᱝ ᱠᱚᱫᱚ ᱡᱚᱲᱛᱤ ᱡᱚᱦᱟᱨ ᱟᱨ ᱦᱩᱰᱤᱧ ᱠᱚᱫᱚ ᱟᱹᱞᱤᱧᱟᱜ ᱫᱩᱞᱟᱹᱲ ᱜᱚᱰ ᱡᱚᱦᱟᱨ᱾ ᱛᱚ, ᱱᱤᱛᱚᱝᱟᱜ ᱟᱹᱞᱤᱧ ᱚᱠᱛᱚ ᱠᱚ ᱮᱢ ᱠᱟᱫ ᱞᱤᱧᱟ ᱨᱚᱲ ᱨᱮᱭᱟᱜ ᱫᱟᱣ, ᱚᱱᱟ ᱛᱮᱞᱤᱧ ᱥᱟᱨᱦᱟᱣ ᱠᱤᱱᱟ ᱱᱩᱠᱤᱱ ᱥᱩᱱᱫᱚᱨ ᱢᱳᱦᱚᱱ ᱜᱚᱢᱠᱮ ᱛᱤᱠᱤᱱ᱾ ᱚᱱᱟ ᱥᱟᱶᱛᱮᱞᱤᱧ ᱥᱟᱨᱦᱟᱣ ᱯᱮᱭᱟ ᱟᱵᱚᱨᱮᱱ ᱡᱟᱦᱟᱸᱭ ᱵᱚᱱ ᱫᱩᱲᱩᱵ ᱟᱠᱟᱱ ᱢᱟᱱ ᱢᱟᱹᱪᱤ ᱨᱮ ᱟᱨ ᱵᱟᱝᱠᱷᱟᱱ ᱪᱷᱟᱢᱰᱟ ᱞᱟᱛᱟᱨ ᱨᱮ, ᱮᱱᱟᱝ ᱠᱷᱚᱱ ᱨᱮᱸᱜᱮᱡ ᱛᱮᱵᱚᱱ ᱦᱮᱡ ᱟᱠᱟᱱ, ᱫᱩᱲᱩᱵ ᱟᱠᱟᱱᱟ ᱵᱚᱱ ᱥᱮᱛᱟᱜ ᱠᱷᱚᱱ, ᱟᱯᱮ ᱦᱚᱸ ᱥᱟᱭ ᱥᱟᱭ ᱥᱟᱨᱦᱟᱣ ᱞᱤᱧ ᱪᱟᱞ ᱟᱯᱮ ᱠᱟᱱᱟ᱾ ᱛᱚ, ᱛᱮᱦᱮᱧ ᱱᱤᱛᱚᱝ ᱦᱩᱭᱩᱜ ᱠᱟᱱᱟ ᱡᱚᱥ ᱚᱞᱪᱤᱠᱤ ᱪᱮᱛᱟᱱ ᱨᱮ ᱞᱟᱦᱟᱱᱛᱤ ᱨᱮᱱᱟᱜ ᱪᱟᱨᱪᱟ ᱪᱟᱹᱞᱩ ᱟᱠᱟᱱᱟ᱾ ᱛᱚ, ᱡᱚᱥ ᱚᱞᱪᱤᱠᱤ ᱪᱮᱫ ᱞᱮᱠᱟᱨᱮ ᱢᱟᱲᱟᱝ ᱥᱮᱫ ᱵᱚᱱ ᱞᱟᱦᱟᱭᱟ, 2025 ᱥᱩᱫᱷᱟ ᱪᱮᱫ ᱞᱮᱠᱟᱨᱮ 100 ᱥᱮᱨᱢᱟ ᱛᱮ ᱟᱵᱚ ᱡᱚᱛᱚ ᱵᱚᱱ ᱥᱮᱪᱮᱫᱚᱜᱼᱟ ᱟᱨ ᱪᱮᱫ ᱞᱮᱠᱟᱨᱮ ᱟᱵᱚ ᱚᱞᱪᱤᱠᱤ ᱵᱚᱱ ᱢᱟᱱᱟᱣ ᱟᱨ ᱵᱟᱛᱟᱣ ᱦᱚᱪᱚᱭᱟ ᱥᱚᱨᱠᱟᱨ, ᱚᱱᱟ ᱪᱮᱛᱟᱱ ᱨᱮ ᱛᱮᱦᱮᱧ ᱢᱤᱫ ᱵᱟᱨ ᱯᱚᱫ ᱞᱤᱧ ᱨᱚᱲᱟ᱾ ᱟᱵᱚ ᱦᱩᱭᱮᱱ ᱜᱮᱭᱟ ᱛᱮᱦᱮᱧ ᱛᱮ 80 ᱥᱮᱨᱢᱟ ᱦᱩᱭᱱᱟ ᱟᱵᱚᱣᱟᱜ ᱚᱞᱪᱤᱠᱤ ᱥᱤᱠᱨᱤᱛᱤ ᱧᱟᱢ ᱟᱠᱟᱫ 22 ᱰᱤᱥᱮᱢᱵᱚᱨ 2003᱾ ᱤᱠᱷᱟᱹᱱ ᱛᱮᱦᱮᱧ ᱛᱮ ᱦᱩᱭᱱᱟ ᱟᱵᱚᱣᱟᱜ 80 ᱥᱮᱨᱢᱟ᱾ ᱱᱤᱛᱚᱝ ᱫᱷᱟᱹᱨᱤᱡ ᱛᱮᱦᱚᱸ ᱟᱵᱚᱣᱟᱜ ᱪᱮᱫ ᱦᱚᱸ ᱵᱟᱭ ᱪᱤᱠᱟ ᱟᱠᱟᱱᱟ᱾ ᱟᱵᱚ ᱮᱱ ᱨᱮᱦᱚᱸ ᱵᱚᱱ ᱛᱷᱤᱨ ᱟᱠᱟᱱᱟ᱾ ᱦᱚᱸ ᱪᱮ ᱵᱟᱝᱟ ᱵᱚᱭᱦᱟ ᱠᱚ? ᱟᱢᱟᱜ ᱢᱮᱱᱛᱮ ᱡᱟᱦᱟᱸᱢ ᱢᱮᱱᱮᱫ ᱵᱟᱝ ᱠᱟᱱᱟ ᱵᱟᱹᱵᱩ ᱟᱢᱟᱜ ᱫᱚᱭᱟ᱾ ᱮᱴᱟᱜ ᱨᱚᱲ ᱛᱮ ᱚᱞ ᱟᱠᱟᱱ ᱴᱟᱠᱟ ᱯᱩᱭᱥᱟᱹ ᱨᱮ᱾ ᱮᱴᱟᱜ ᱨᱚᱲ ᱛᱮ ᱚᱞ ᱟᱠᱟᱱ ᱴᱟᱠᱟ ᱯᱩᱭᱥᱟᱹ ᱨᱮ᱾ ᱦᱚᱲ ᱠᱚᱣᱟᱜ ᱟᱲᱟᱝ ᱢᱚᱦᱚᱨ ᱴᱟᱠᱟ ᱯᱩᱭᱥᱟᱹ ᱨᱮᱢ ᱧᱮᱞᱟ᱾ ᱟᱢᱟᱜ ᱪᱤᱠᱤ ᱟᱲᱟᱝ ᱪᱤᱛᱟᱹᱨ ᱚᱠᱟᱭᱮᱱ ᱛᱟᱢᱟ? ᱟᱢᱟᱜ ᱪᱤᱠᱤ ᱟᱲᱟᱝ ᱪᱤᱛᱟᱹᱨ ᱚᱠᱟᱭᱮᱱ ᱛᱟᱢᱟ? ᱟᱵᱚ ᱵᱚ ᱧᱟᱢ ᱠᱮᱜᱼᱟ, ᱱᱚᱜᱼᱚᱭ 80 ᱥᱮᱨᱢᱟ ᱦᱩᱭᱱᱟ, ᱵᱷᱟᱨᱚᱛ ᱥᱚᱨᱠᱟᱨ ᱟᱵᱚ ᱚᱞᱪᱤᱠᱤ ᱥᱤᱠᱨᱤᱛᱤ ᱮᱢ ᱟᱠᱟᱫᱼᱟᱭ, ᱱᱤᱛᱚᱝ ᱫᱷᱟᱹᱨᱤᱡ ᱟᱵᱚᱣᱟᱜ ᱚᱸᱰᱮ ᱜᱮ ᱠᱮᱪᱮᱫ ᱫᱚᱦᱚ ᱟᱠᱟᱱᱟ᱾ ᱮᱱᱠᱷᱟᱱ ᱟᱹᱫᱤᱢ ᱟᱵᱚ ᱪᱮᱫᱟᱜ ᱵᱚᱱ ᱛᱷᱤᱨ ᱟᱠᱟᱱᱟ ᱱᱤᱛᱚᱝ ᱫᱷᱟᱹᱵᱤᱡ? ᱟᱵᱚᱣᱟᱜ ᱚᱞ ᱪᱮᱫ ᱞᱮᱠᱟ ᱛᱮᱵᱚᱱ ᱞᱟᱦᱟᱭᱟ ᱢᱟᱲᱟᱝ ᱥᱮᱱ, ᱚᱱᱟ ᱟᱵᱚ ᱱᱤᱛᱚᱝ ᱟᱵᱚ ᱠᱩᱨᱩᱢᱩᱴᱩ ᱛᱮ ᱦᱩᱭ ᱟᱵᱚᱱᱟ᱾ ᱟᱵᱚ ᱩᱭᱦᱟᱹᱨ ᱢᱟ, ᱵᱚᱨᱥᱚ ᱨᱮ ᱢᱤᱫ ᱫᱷᱟᱣ ᱟᱨ ᱵᱟᱝᱢᱟ ᱰᱤᱥᱮᱢᱵᱚᱨ 22 ᱥᱮᱴᱮᱨ ᱞᱮᱱᱠᱷᱟᱱ ᱯᱟᱹᱨᱥᱤ ᱢᱟᱦᱟ ᱵᱚᱱ ᱢᱟᱱᱟᱣᱮᱜᱼᱟ, ᱛᱩᱢᱫᱟᱜ ᱴᱟᱢᱟᱠ ᱠᱟᱛᱮ ᱵᱚ ᱨᱟᱹᱥᱠᱟᱹᱜ ᱠᱟᱱᱟ, ᱟᱨ ᱚᱱᱟ ᱯᱚᱨᱮ ᱫᱚ ᱟᱵᱚ ᱫᱚ ᱡᱟᱹᱯᱤᱫ ᱛᱷᱤᱨᱟ ᱪᱮ ᱵᱚᱭᱦᱟ ᱠᱚ ᱵᱟᱝ ᱜᱮ? ᱱᱚᱣᱟ ᱡᱚᱥ ᱡᱩᱫᱤ ᱚᱞᱪᱤᱠᱤ ᱢᱟᱲᱟᱝ ᱨᱮᱱᱟᱜ ᱥᱟᱱᱟᱭᱮᱫ ᱵᱚᱱ ᱠᱷᱟᱱ, ᱢᱟᱲᱟᱝ ᱡᱮᱛᱮ ᱵᱮᱲᱮ 2003 ᱥᱟᱞᱮ ᱨᱮ ᱠᱷᱚᱱ ᱢᱟᱲᱟᱝ ᱪᱮᱫ ᱞᱮᱠᱟ ᱛᱟᱦᱮᱸ ᱠᱟᱱᱟ ᱯᱟᱹᱴᱷᱩᱣᱟᱹ ᱜᱟᱶᱛᱟ, ᱢᱟᱱᱮ ᱯᱚᱱᱚᱛ ᱨᱤᱱ ᱦᱚᱸ ᱯᱟᱹᱴᱷᱩᱣᱟᱹ ᱜᱟᱶᱛᱟ ᱨᱤᱱ ᱟᱵᱚᱨᱮᱱ ᱥᱩᱛᱨᱮᱛ ᱟᱨ ᱯᱟᱨᱥᱮᱛ ᱠᱚ, ᱚᱱᱟ ᱥᱟᱶᱛᱮ ᱵᱞᱚᱠ ᱟᱨ ᱵᱟᱝᱢᱟ ᱢᱤᱢᱤᱫᱴᱟᱝ ᱥᱚᱵ ᱰᱤᱵᱷᱤᱡᱚᱱ ᱨᱮ ᱟᱨ ᱵᱟᱝᱢᱟ ᱯᱤᱲ ᱨᱮ ᱢᱤᱢᱤᱫᱴᱟᱝ ᱯᱟᱹᱴᱷᱩᱣᱟᱹ ᱜᱟᱶᱛᱟ ᱨᱤᱱ ᱥᱩᱛᱨᱮᱛ ᱟᱨ ᱯᱟᱨᱥᱮᱛ ᱵᱚᱱ ᱫᱚᱦᱚ ᱠᱚᱣᱟ᱾ ᱚᱱᱟ ᱥᱟᱶᱛᱮ ᱢᱟᱹᱡᱷᱤ ᱠᱚᱧ ᱢᱮᱛᱟ ᱵᱚᱱᱟ, ᱯᱨᱚᱛᱮᱠ ᱢᱟᱹᱡᱷᱤ ᱠᱮᱴᱮᱡᱚᱜ ᱫᱚᱨᱠᱟᱨ ᱠᱟᱱᱟ᱾ ᱡᱚᱛᱚ ᱜᱚᱢᱠᱮ ᱜᱮ ᱦᱚᱞᱟ ᱠᱷᱚᱱ ᱠᱚ ᱢᱮᱱᱮᱜᱼᱟ, ᱟᱵᱚᱨᱮᱱ ᱫᱚᱠᱚ ᱦᱩᱭᱩᱜ ᱠᱟᱱᱟ ᱢᱟᱹᱡᱷᱤ ᱜᱮ ᱢᱟᱨᱟᱝ ᱦᱚᱲ ᱫᱚ᱾ ᱪᱮᱫ ᱞᱮᱠᱟᱛᱮ? ᱩᱱᱠᱩ ᱜᱮ ᱟᱹᱛᱩ ᱨᱮ ᱡᱚᱛᱚᱣᱟᱜ ᱪᱷᱩᱛᱮᱱ ᱪᱷᱟᱹᱴᱭᱟᱹᱨ ᱡᱚᱛᱚ ᱠᱚ ᱞᱟᱲᱟᱣᱮᱜᱼᱟ ᱠᱚ, ᱪᱟᱞᱟᱣᱮᱜᱼᱟ ᱠᱚ᱾ ᱩᱱᱠᱩ ᱜᱮ ᱟᱵᱚ ᱵᱚᱱ ᱢᱮᱛᱟ ᱠᱚᱣᱟ, ᱟᱵᱚᱨᱮᱱ ᱢᱟᱹᱡᱷᱤ ᱠᱚ ᱟᱥᱲᱟ ᱢᱤᱢᱤᱫᱴᱟᱝ ᱟᱹᱛᱩ ᱨᱮ ᱡᱚᱛᱚ ᱜᱮ ᱟᱵᱚ ᱪᱮᱫ ᱞᱮᱠᱟ ᱜᱨᱩᱯ ᱨᱮ ᱢᱤᱫ ᱫᱤᱱ ᱠᱚ ᱫᱩᱲᱩᱵ ᱠᱟᱱᱟ ᱠᱩᱲᱤ ᱠᱚ ᱢᱤᱴᱤᱝ, ᱚᱱᱠᱟ ᱜᱮ ᱟᱵᱚᱨᱮᱱ ᱦᱚᱸ ᱢᱟᱹᱡᱷᱤ ᱠᱚ, ᱯᱟᱨᱟᱱᱤᱠ ᱠᱚ ᱱᱚᱣᱟ ᱞᱤᱧ ᱫᱟᱭᱤᱛᱛᱚ ᱞᱤᱧ ᱮᱢᱟ ᱠᱚᱣᱟ᱾ ᱢᱤᱫ ᱫᱤᱱ ᱫᱚ ᱠᱩᱲᱤ ᱠᱚᱲᱟ ᱦᱟᱱᱛᱮ ᱩᱱᱠᱩ ᱫᱚ ᱢᱤᱫ ᱫᱤᱱ ᱟᱵᱚᱣᱟᱜ ᱱᱚᱣᱟ ᱚᱞ ᱪᱤᱠᱤ ᱠᱚ ᱪᱮᱫ ᱠᱚᱣᱟ ᱢᱮᱱᱛᱮ ᱦᱟᱯᱛᱟ ᱨᱮ ᱢᱤᱫ ᱫᱤᱱ ᱪᱟᱞᱟᱜ ᱠᱟᱱᱟ ᱠᱚ ᱜᱤᱨᱡᱟ, ᱢᱤᱫ ᱫᱤᱱ ᱠᱚ ᱥᱚᱢᱚᱭᱚᱜ ᱠᱟᱱ ᱜᱮᱭᱟ ᱦᱟᱯᱛᱟ ᱨᱮ᱾ ᱧᱮᱞᱮᱫ ᱠᱚᱣᱟ ᱵᱚᱱ ᱯᱟᱴᱷᱟᱱ ᱠᱚ, ᱢᱩᱥᱞᱤᱢ ᱠᱚ ᱚᱱᱠᱟ ᱜᱮᱠᱚ ᱢᱤᱫ ᱫᱤᱱᱟᱜ ᱫᱤᱱ ᱫᱚᱠᱚ ᱥᱚᱢᱚᱭᱚᱜ ᱠᱟᱱᱟ᱾ ᱟᱵᱚ ᱪᱮᱫᱟᱜ ᱵᱟᱵᱚ ᱥᱚᱢᱚᱭᱚᱜ ᱠᱟᱱᱟ? ᱛᱚ ᱫᱮᱞᱟ ᱵᱚᱱ ᱛᱮᱦᱮᱧ ᱡᱚᱛᱚ ᱜᱮ ᱟᱵᱚ ᱱᱤᱛᱚᱜ ᱵᱚᱱ ᱢᱮᱱᱮᱜᱼᱟ ᱠᱮᱡᱤ, ᱢᱟᱱᱮ ᱠᱮᱡᱤ ᱠᱷᱚᱱ ᱯᱤᱡᱤ, ᱤᱠᱷᱟᱹᱱ ᱵᱚᱭᱦᱟ ᱩᱭᱦᱟᱹᱨ ᱢᱟ, ᱟᱵᱚᱣᱟᱜ ᱫᱚ ᱯᱤᱡᱤ ᱠᱷᱚᱱᱟᱜ ᱱᱤᱛᱚᱜ ᱠᱮᱡᱤᱜ ᱠᱟᱱᱟ᱾ ᱟᱵᱚ ᱫᱚ ᱪᱮᱛᱟᱱ ᱨᱮᱜᱮ ᱵᱚᱱ ᱧᱟᱢ ᱟᱠᱟᱫᱼᱟ, ᱞᱟᱛᱟᱨ ᱨᱮᱫᱚ ᱟᱵᱚᱣᱟᱜ ᱫᱚ ᱪᱮᱫ ᱦᱚᱸ ᱵᱟᱹᱱᱩᱜ ᱟᱱᱟᱝ᱾ ᱚᱱᱟᱛᱮ ᱟᱵᱚ ᱡᱩᱢᱤᱫᱚᱜ ᱫᱚᱨᱠᱟᱨᱟ, ᱨᱟᱡᱽ ᱨᱟᱥᱛᱟ ᱨᱮᱵᱚᱱ ᱟᱬᱜᱚᱱᱟ, ᱵᱤᱫᱷᱟᱱ ᱥᱚᱵᱷᱟ ᱵᱚᱱ ᱪᱟᱞᱟᱜᱼᱟ, ᱱᱟᱨᱟ ᱵᱚᱱ ᱮᱢᱟ, ᱚᱞ ᱪᱤᱠᱤ ᱦᱟᱛᱟᱣ ᱢᱮ ᱟᱨ ᱵᱟᱛᱟᱣ ᱢᱮ᱾ ᱟᱵᱚᱭᱤᱡ ᱜᱚᱬᱚ ᱥᱤᱠᱠᱷᱟ ᱢᱚᱱᱛᱨᱤ ᱱᱤᱛᱚᱜ ᱢᱮᱱᱟᱜ ᱠᱤᱱᱟ ᱥᱩᱫᱟᱢ ᱢᱟᱱᱰᱤ, ᱩᱱᱠᱤᱱ ᱵᱚᱱ ᱥᱮᱱ ᱧᱟᱢ ᱠᱤᱱᱟ, ᱩᱱᱠᱤᱱ ᱵᱚᱱ ᱢᱮᱛᱟ ᱠᱤᱱᱟ ᱟᱵᱚᱣᱟᱜ ᱚᱞ ᱪᱤᱠᱤ ᱢᱟᱱᱟᱣ ᱵᱟᱛᱟᱣ ᱞᱟᱹᱜᱤᱫ ᱩᱱᱟᱹᱜ ᱫᱤᱱ ᱠᱷᱚᱱ ᱵᱟᱝ ᱦᱩᱭᱩᱜ ᱠᱟᱱᱟ, ᱟᱵᱚᱣᱟᱜ ᱪᱮᱫ ᱞᱮᱠᱟᱨᱮ ᱱᱚᱣᱟ ᱞᱟᱲᱟᱣᱼᱟ, ᱪᱟᱞᱟᱣᱼᱟ, ᱥᱚᱨᱠᱟᱨ ᱪᱮᱫ ᱞᱮᱠᱟ ᱨᱮᱵᱚᱱ ᱦᱟᱛᱟᱣ ᱦᱚᱪᱚᱭᱟ, ᱥᱟᱱᱟᱢ ᱠᱚᱜᱮ ᱟᱵᱚ ᱨᱟᱡᱽ ᱨᱟᱥᱛᱟ ᱨᱮ ᱟᱬᱜᱚ ᱠᱟᱛᱮᱫ ᱨᱮᱞᱤᱭᱟᱵᱚᱱ ᱟᱨ ᱵᱟᱝᱠᱷᱟᱱ ᱥᱴᱨᱟᱭᱤᱠ ᱟᱵᱚᱱ᱾ ᱢᱟ ᱱᱚᱣᱟ ᱜᱮ ᱟᱹᱞᱤᱧ ᱥᱮᱫ ᱠᱷᱚᱱ ᱟᱨᱫᱟᱥ ᱛᱟᱦᱮᱱ ᱠᱟᱱᱟ᱾ ᱥᱟᱱᱟᱢ ᱠᱚᱜᱮ ᱢᱩᱪᱟᱹᱫ ᱨᱮ ᱵᱤᱫᱟᱹᱭ ᱡᱚᱦᱟᱨ ᱞᱤᱧ ᱮᱢᱟ ᱯᱮ ᱠᱟᱱᱟ᱾ ᱚᱠᱛᱚ ᱯᱚᱞᱚᱢ ᱠᱟᱛᱮ ᱟᱹᱰᱤᱜᱟᱱ ᱠᱟᱛᱷᱟ ᱵᱟᱹᱞᱤᱧ ᱞᱟᱹᱭ ᱫᱟᱲᱮᱭᱟᱜ ᱠᱟᱱᱟ᱾